ᱚᱨᱡᱩᱱ ᱵᱟᱹᱵᱩ ᱫᱚ ᱟᱡ ᱥᱟᱶ ᱥᱟᱶᱛᱮ ᱟᱵᱚ ᱜᱚᱴᱟ ᱵᱷᱟᱨᱚᱛ ᱫᱤᱥᱚᱢ ᱨᱮ ᱢᱤᱫᱴᱟᱝ ᱟᱹᱫᱤᱵᱟᱹᱥᱤ ᱠᱚᱭᱤᱡ ᱢᱤᱫᱴᱟᱝ ᱚᱵᱷᱤᱵᱷᱟᱵᱚᱠ ᱵᱚ ᱟᱫ ᱠᱮᱫᱮᱭᱟ᱾ ᱢᱤᱫᱴᱟᱝ ᱜᱷᱟᱨᱚᱸᱡᱽ ᱨᱮ ᱚᱵᱷᱤᱵᱷᱟᱵᱚᱠ ᱞᱮᱠᱟᱛᱮ ᱚᱨᱡᱩᱱ ᱵᱟᱹᱵᱩ ᱚᱠᱟ ᱞᱮᱠᱟ ᱢᱤᱫᱴᱟᱝ ᱥᱚᱯᱷᱚᱞ ᱚᱵᱷᱤᱵᱷᱟᱵᱚᱠ ᱢᱮᱱᱛᱮ ᱞᱮᱠᱷᱟ ᱟᱠᱟᱱᱟᱭ᱾ ᱥᱟᱱᱛᱟᱲ ᱥᱟᱶᱛᱟ ᱨᱮᱦᱚᱸ ᱥᱚᱯᱷᱚᱞ ᱚᱵᱷᱤᱵᱷᱟᱵᱚᱠ᱾ ᱟᱹᱫᱤᱵᱟᱹᱥᱤ ᱠᱚᱭᱤᱡ ᱦᱚᱸ ᱢᱤᱫᱴᱟᱝ ᱥᱚᱯᱷᱚᱞ ᱚᱵᱷᱤᱵᱷᱟᱵᱚᱠ, ᱡᱟᱦᱟᱸᱭ ᱫᱚ ᱟᱵᱚ ᱥᱟᱶ ᱥᱤᱧ ᱧᱤᱫᱟᱹ ᱛᱟᱦᱮᱸ ᱠᱟᱛᱮ ᱢᱤᱫ ᱮᱥᱟ ᱟᱭᱟᱜ ᱜᱤᱫᱽᱨᱟᱹ ᱵᱤᱫᱟᱹᱞ ᱠᱷᱚᱱ ᱜᱮ ᱜᱷᱟᱨᱚᱸᱡᱽ ᱩᱭᱦᱟᱹᱨ, ᱥᱟᱶᱛᱟ ᱩᱭᱦᱟᱹᱨ, ᱜᱟᱛᱮ ᱩᱭᱦᱟᱹᱨ, ᱫᱤᱥᱚᱢ ᱩᱭᱦᱟᱹᱨ, ᱱᱚᱝᱠᱟᱱ ᱢᱟᱱᱣᱟ ᱫᱚ ᱤᱧᱟᱹᱜ ᱡᱤᱭᱚᱱ ᱨᱮ ᱟᱹᱣᱨᱤᱧ ᱧᱮᱞ ᱩᱨᱩᱢ ᱠᱚᱣᱟ ᱱᱤᱛ ᱫᱷᱟᱹᱨᱤᱡ ᱛᱮ᱾ ᱚᱨᱡᱩᱱ ᱵᱟᱹᱵᱩ ᱤᱧ ᱜᱤᱫᱽᱨᱟᱹ ᱠᱷᱚᱱ ᱜᱮ ᱵᱟᱹᱭ ᱵᱟᱹᱭ ᱛᱮ ᱚᱞᱚᱜ ᱟᱹᱠᱤᱞ ᱥᱟᱶ ᱥᱟᱶᱛᱮ ᱡᱚᱠᱷᱚᱱ ᱜᱮᱭᱟᱱᱤᱧ ᱟᱨᱡᱟᱣ ᱤᱫᱤᱭᱮᱫᱼᱟ, ᱤᱱᱟᱹ ᱚᱠᱛᱚ ᱨᱮᱜᱮ ᱟᱸᱡᱚᱢᱮᱫ ᱟᱢ ᱞᱟᱲᱟᱣᱱᱟ ᱥᱤᱨᱡᱟᱹᱜ ᱠᱟᱱᱟ ᱜᱚᱴᱟ ᱠᱳᱞᱠᱟᱛᱟ ᱱᱟᱜᱟᱨ᱾ ᱚᱨᱡᱩᱱ ᱵᱟᱹᱵᱩ ᱩᱱ ᱫᱚ ᱤᱧᱟᱹᱜ ᱜᱤᱫᱽᱨᱟᱹ ᱩᱢᱮᱨ ᱨᱮ ᱟᱹᱰᱤ ᱠᱟᱹᱴᱤᱡ ᱠᱷᱚᱱ ᱠᱞᱟᱥ 8, 9 ᱱᱚᱝᱠᱟ ᱨᱮ ᱡᱚᱠᱷᱚᱱᱤᱧ ᱨᱟᱠᱟᱵ ᱟᱠᱟᱱᱟ, ᱩᱱ ᱚᱠᱛᱚ ᱨᱮᱜᱮ ᱧᱮᱞ ᱫᱟᱹᱧ ᱠᱳᱞᱠᱟᱛᱟ ᱨᱮ ᱫᱚᱢᱮᱞ ᱫᱚᱢᱮᱞ ᱦᱚᱲ ᱠᱚ ᱪᱟᱞᱟᱜ ᱠᱟᱱᱟ᱾ ᱟᱞᱮ ᱚᱱᱟ ᱠᱚᱨᱮᱱ ᱫᱟᱫᱟ ᱛᱟᱠᱚ, ᱫᱤᱫᱤ ᱛᱟᱠᱚ, ᱢᱟᱨᱟᱝ ᱵᱟ, ᱦᱚᱯᱚᱱ ᱵᱟ ᱛᱟᱠᱚ, ᱱᱚᱝᱠᱟᱱ ᱥᱟᱹᱜᱟᱹᱭᱟᱱ ᱦᱚᱲ ᱪᱟᱞᱟᱜ ᱠᱟᱱᱟ ᱠᱚ᱾ ᱢᱮᱱᱠᱷᱟᱱ ᱡᱚᱠᱷᱚᱱ ᱜᱮᱭᱟᱱ ᱩᱢᱮᱨ ᱵᱟᱹᱭ ᱵᱟᱹᱭ ᱛᱮ ᱦᱟᱨᱟ ᱤᱫᱤᱜ ᱠᱟᱱ ᱛᱤᱧᱟ, ᱵᱟᱰᱟᱭ ᱠᱮᱜᱼᱟᱹᱧ ᱡᱮ ᱚᱨᱡᱩᱱ ᱵᱟᱹᱵᱩ ᱢᱮᱱᱛᱮ ᱟᱵᱚ ᱥᱟᱱᱛᱟᱲ ᱥᱟᱶᱛᱟ ᱨᱮ ᱢᱤᱫ ᱜᱚᱢᱠᱮ ᱟᱹᱭᱩᱨᱤᱭᱟᱹ ᱞᱮᱠᱟᱛᱮ ᱮᱥᱮᱠᱟ ᱯᱟᱦᱴᱟ ᱠᱷᱚᱱ ᱢᱤᱫ ᱮᱥᱟᱭ ᱞᱟᱹᱲᱦᱟᱹᱭ ᱠᱟᱱᱟ᱾ ᱟᱨ ᱚᱱᱟ ᱞᱟᱲᱟᱣᱱᱟ ᱨᱮ ᱫᱚᱢᱮᱞ ᱫᱚᱢᱮᱞ ᱥᱟᱱᱛᱟᱲ ᱵᱤᱨ ᱵᱩᱨᱩ ᱵᱷᱤᱛᱨᱤ ᱠᱚᱨᱮ ᱡᱟᱦᱟᱸᱭ ᱢᱮᱱᱟᱜ ᱟᱠᱟᱫ ᱠᱚᱣᱟ ᱟᱛᱛᱚ, ᱩᱱᱠᱩ ᱥᱟᱱᱛᱟᱲ ᱦᱚᱸ ᱥᱟᱹᱫᱷᱩ ᱨᱟᱢᱪᱟᱸᱫᱽ ᱢᱩᱨᱢᱩᱣᱟᱜ ᱩᱭᱦᱟᱹᱨ ᱞᱮᱠᱟᱛᱮ ᱫᱮᱵᱚᱱ ᱛᱮᱸᱜᱚᱱ ᱟᱹᱫᱤᱵᱟᱹᱥᱤ ᱵᱤᱨ, ᱚᱱᱟ ᱟᱹᱫᱤᱵᱟᱹᱥᱤ ᱵᱤᱨ ᱠᱚ ᱛᱮᱸᱜᱚ ᱠᱮᱴᱮᱡ ᱨᱮ ᱟᱹᱭᱩᱨᱤᱭᱟᱹ ᱞᱮᱠᱟᱛᱮ, ᱥᱚᱛᱚ ᱤᱭᱟᱹ ᱞᱮᱠᱟᱛᱮ ᱛᱟᱦᱮᱸ ᱠᱟᱱᱟᱭ᱾ ᱢᱮᱱᱠᱷᱟᱱ ᱱᱤᱛ ᱵᱟᱹᱱᱩᱜ ᱮᱭᱟ, ᱢᱮᱱᱠᱷᱟᱱ ᱩᱱᱤᱭᱟᱜ ᱩᱭᱦᱟᱹᱨ, ᱩᱱᱤ ᱡᱟᱦᱟᱸ ᱮᱱᱮᱢᱮ ᱫᱚᱦᱚ ᱦᱚᱴᱚ ᱟᱠᱟᱫ ᱵᱚᱱᱟ, ᱩᱱᱤ ᱡᱟᱦᱟᱸ ᱥᱟᱹᱨᱭᱟᱹᱲᱮ ᱛᱮᱭᱟᱨ ᱦᱚᱴᱚ ᱟᱠᱟᱫ ᱵᱚᱱᱟ, ᱚᱱᱟ ᱥᱟᱹᱨᱭᱟᱹᱲ ᱡᱩᱫᱤ ᱥᱟᱵ ᱠᱟᱛᱮ ᱟᱵᱚ ᱵᱚᱱ ᱞᱟᱦᱟᱜᱼᱟ, ᱩᱱᱤᱭᱟᱜ ᱠᱩᱠᱢᱩ ᱛᱟᱭ ᱵᱚᱱ ᱯᱩᱨᱟᱹᱣ ᱨᱮᱱᱟᱜ ᱵᱚᱱ ᱨᱤᱠᱟᱹᱭᱟ᱾ ᱡᱟᱹᱱᱤᱡ ᱠᱟᱹᱡ ᱠᱟᱹᱡ ᱡᱟᱦᱟᱸᱭ ᱡᱟᱦᱟᱸ ᱴᱷᱮᱱ ᱛᱤᱱᱟᱹᱜ ᱜᱟᱱ ᱟᱹᱠᱤᱞ ᱜᱮᱭᱟᱱᱮ ᱮᱢ ᱦᱚᱴᱚ ᱟᱠᱟᱫ ᱵᱚᱣᱟ, ᱚᱱᱟ ᱠᱚ ᱡᱩᱫᱤ ᱵᱚ ᱡᱟᱣᱨᱟᱭᱟ, ᱦᱚᱭᱛᱳ ᱢᱤᱢᱤᱫ ᱦᱚᱲ ᱜᱮ ᱟᱫᱚ ᱚᱨᱡᱩᱱ ᱵᱟᱹᱵᱩ ᱞᱮᱠᱟ ᱫᱚ ᱵᱟᱵᱚ ᱦᱩᱭᱩᱜᱼᱟ, ᱫᱤᱛᱤᱭᱚ ᱚᱨᱡᱩᱱ ᱵᱟᱹᱵᱩ ᱵᱟᱠᱚ ᱛᱮᱭᱟᱨᱚᱜᱼᱟ᱾ ᱮᱱᱠᱷᱟᱱ ᱛᱤᱱ ᱩᱰᱩᱡ ᱛᱮ ᱯᱟᱨᱪᱟᱣ ᱠᱟᱱᱟ, ᱡᱷᱚᱛᱚ ᱦᱚᱲ ᱜᱮ ᱠᱟᱹᱡ ᱠᱟᱹᱡ ᱮ ᱥᱚᱢ ᱦᱚᱴᱚ ᱟᱠᱟᱫ ᱵᱚᱣᱟ᱾ ᱚᱱᱟ ᱡᱩᱫᱤ ᱟᱵᱚ ᱵᱚ ᱜᱤᱰᱤ ᱡᱟᱣᱨᱟᱭᱟ, ᱚᱨᱡᱩᱱ ᱵᱟᱹᱵᱩᱣᱟᱜ ᱚᱱᱟ ᱫᱟᱲᱮ ᱠᱚ ᱟᱵᱚ ᱴᱷᱮᱱ ᱜᱚᱴᱟ ᱪᱟᱨᱟᱣ ᱪᱟᱵᱟ ᱟᱠᱟᱱᱟ᱾ ᱚᱱᱟ ᱫᱟᱲᱮ ᱵᱚ ᱢᱤᱫ ᱴᱷᱮᱱ ᱞᱮᱠᱷᱟᱱ ᱚᱨᱡᱩᱱ ᱵᱟᱹᱵᱩᱣᱟᱜ ᱩᱭᱦᱟᱹᱨ ᱨᱮᱱᱟᱜ ᱥᱟᱹᱨᱤ ᱥᱟᱹᱲᱤᱭᱟᱹᱨ ᱵᱷᱟᱨᱚᱛ ᱫᱤᱥᱚᱢ ᱛᱟᱞᱟᱨᱮ ᱡᱷᱟᱞᱠᱟᱣ ᱨᱟᱠᱟᱵᱼᱟ ᱢᱤᱫ ᱫᱟᱞᱟᱱ ᱞᱮᱠᱟ᱾ ᱤᱧᱟᱹᱜ ᱜᱤᱫᱽᱨᱟᱹ ᱩᱢᱮᱨ ᱨᱮ ᱚᱨᱡᱩᱱ ᱵᱟᱹᱵᱩ ᱡᱚᱠᱷᱚᱱ ᱟᱥᱲᱟᱧ ᱦᱮᱡ ᱠᱚᱜᱼᱟ, ᱚᱨᱡᱩᱱ ᱵᱟᱹᱵᱩᱭᱤᱡ ᱯᱟᱹᱴᱷᱩᱣᱟᱹ ᱥᱮ ᱟᱪᱮᱫ ᱞᱮᱠᱟ ᱛᱮᱦᱚᱸ ᱛᱟᱦᱮᱸ ᱨᱮᱭᱟᱜ ᱫᱟᱣ ᱤᱧ ᱧᱟᱢ ᱞᱮᱜᱼᱟ᱾ ᱚᱨᱡᱩᱱ ᱵᱟᱹᱵᱩ ᱩᱱᱤᱧ ᱧᱮᱞᱮ ᱠᱟᱱᱟ, ᱥᱩᱫᱷᱩ ᱥᱟᱱᱛᱟᱲ ᱮᱠᱞᱟ ᱫᱚ ᱵᱟᱝ, ᱟᱞᱮ ᱜᱮᱭ ᱯᱟᱲᱦᱟᱣᱮᱫ ᱞᱮᱭᱟ ᱯᱟᱹᱴᱷᱩᱣᱟᱹ ᱞᱮᱠᱟᱛᱮ, ᱚᱱᱠᱟ ᱫᱚ ᱵᱟᱝ᱾ ᱮᱴᱟᱜ ᱮᱴᱟᱜ ᱯᱟᱹᱨᱥᱤ ᱠᱚ ᱵᱷᱟᱨᱚᱛ ᱫᱤᱥᱚᱢ ᱨᱮ ᱪᱮᱫ ᱞᱮᱠᱟ ᱯᱟᱥᱱᱟᱣ ᱠᱟᱱᱟ, ᱢᱮᱱᱠᱷᱟᱱ ᱯᱟᱹᱨᱥᱤ ᱛᱮ ᱫᱤᱥᱚᱢ ᱨᱮ ᱪᱟᱨᱪᱟᱜ ᱢᱟ, ᱮᱴᱟᱜ ᱮᱴᱟᱜ ᱯᱟᱹᱨᱥᱤ ᱠᱚ ᱪᱮᱫ ᱞᱮᱠᱟ ᱥᱟᱰᱮ ᱟᱸᱡᱚᱢᱚᱜ ᱠᱟᱱᱟ, ᱥᱟᱱᱟᱢ ᱦᱚᱲᱟᱜ ᱢᱚᱪᱟ ᱢᱚᱪᱟ ᱟᱸᱡᱚᱢᱚᱜ ᱠᱟᱱᱟ, ᱛᱟᱠᱮᱨᱚᱜ ᱠᱟᱱᱟ᱾ ᱯᱟᱞᱮ ᱚᱨᱡᱩᱱ ᱵᱟᱹᱵᱩᱭ ᱠᱷᱚᱡᱚᱜ ᱠᱟᱱ ᱛᱟᱦᱮᱸᱫ, ᱥᱟᱱᱛᱟᱲ ᱯᱟᱹᱨᱥᱤ ᱦᱚᱸ ᱥᱩᱫᱷᱩ ᱥᱟᱱᱛᱟᱲᱟᱜ ᱢᱚᱪᱟ ᱨᱮ ᱟᱸᱡᱚᱢᱚᱜᱼᱟ, ᱱᱚᱝᱠᱟ ᱫᱚ ᱟᱞᱚ ᱦᱩᱭᱩᱜ ᱢᱟ᱾ ᱮᱴᱟᱜ ᱮᱴᱟᱜ ᱯᱟᱹᱨᱥᱤ ᱜᱟᱛᱟᱠ ᱨᱮᱱ ᱦᱚᱲ ᱠᱚᱦᱚᱸ ᱪᱮᱫ ᱟᱠᱚ ᱦᱩᱭᱩᱜᱼᱟ᱾ ᱤᱧ ᱟᱥᱲᱟ ᱨᱤᱧ ᱧᱮᱞ ᱟᱠᱟᱫᱮᱭᱟ, ᱫᱤᱠᱩ ᱜᱤᱫᱽᱨᱟᱹ ᱠᱚ ᱱᱚᱰᱮ ᱟᱥᱲᱟ ᱠᱚ ᱦᱮᱡ ᱠᱚᱜᱼᱟ, ᱟᱞᱮ ᱦᱚᱸᱞᱮ ᱯᱟᱲᱦᱟᱣ ᱠᱚᱣᱟ, ᱢᱮᱱᱠᱷᱟᱱ ᱚᱨᱡᱩᱱ ᱵᱟᱹᱵᱩ ᱫᱚ ᱫᱤᱠᱩ ᱜᱤᱫᱽᱨᱟᱹ ᱠᱚ ᱟᱛᱮ ᱫᱩᱲᱩᱵᱟᱭ᱾ ᱮᱴᱟᱜ ᱮᱴᱟᱜ ᱢᱟᱪᱮᱫ ᱜᱚᱢᱠᱮ ᱠᱚᱭ ᱢᱮᱱ ᱠᱮᱠᱚᱣᱟ, "ᱟᱯᱮ ᱫᱚ ᱥᱟᱱᱛᱟᱲ ᱜᱤᱫᱽᱨᱟᱹ ᱯᱟᱲᱦᱟᱣ ᱠᱚᱯᱮ, ᱱᱩᱠᱩ ᱫᱤᱠᱩ ᱵᱟᱹᱵᱩ ᱢᱟᱹᱭ ᱛᱟᱠᱚ ᱠᱚ ᱦᱮᱡ ᱟᱠᱟᱱᱟ, ᱤᱧ ᱫᱚ ᱱᱩᱠᱩᱧ ᱯᱟᱲᱦᱟᱣ ᱠᱚᱣᱟ᱾" ᱱᱚᱣᱟ ᱠᱷᱚᱱ ᱜᱮᱵᱚ ᱵᱟᱰᱟᱭᱟ ᱩᱫᱟᱨᱚᱛᱟ ᱛᱤᱱᱟᱹᱜ ᱢᱟᱨᱟᱝ ᱛᱟᱦᱮᱸ ᱞᱮᱱᱠᱷᱟᱱ ᱢᱤᱫᱴᱟᱝ ᱢᱟᱹᱱᱢᱤ ᱟᱛᱛᱚᱠᱮᱱᱫᱨᱤᱠᱚᱛᱟ ᱵᱤᱦᱤᱱ ᱡᱩᱫᱤ ᱦᱚᱲᱮ ᱦᱩᱭᱩᱜᱼᱟ, ᱛᱚᱵᱮᱱᱟ ᱱᱚᱝᱠᱟᱱ ᱩᱭᱦᱟᱹᱨ ᱫᱤᱥᱟᱹ ᱟᱡ ᱛᱟᱞᱟᱨᱮ ᱯᱟᱥᱱᱟᱣ ᱫᱟᱲᱮᱭᱟᱜᱼᱟᱭ᱾ ᱚᱨᱡᱩᱱ ᱵᱟᱹᱵᱩ ᱟᱨᱦᱚᱸ ᱧᱮᱞ ᱟᱠᱟᱫᱮᱭᱟ, ᱵᱚᱠᱛᱚᱵᱵᱚ ᱨᱮ ᱞᱟᱹᱭ ᱠᱟᱫᱟᱭ, "ᱤᱧ ᱫᱚ ᱥᱩᱫᱷᱩ ᱞᱮᱠᱪᱟᱨ ᱮᱠᱞᱟ ᱫᱚ ᱵᱟᱹᱧ ᱠᱩᱥᱤᱭᱟᱜᱼᱟ, ᱥᱩᱫᱷᱩ ᱟᱞᱚᱯᱮ ᱞᱮᱠᱪᱟᱨ ᱛᱟᱵᱚᱱᱟ, ᱛᱤᱱ ᱩᱰᱩᱡ ᱵᱚ ᱨᱚᱲᱟ, ᱠᱟᱹᱢᱤᱭᱟᱵᱚ, ᱤᱢᱯᱞᱤᱢᱮᱱᱴᱮᱥᱚᱱ ᱵᱮᱜᱚᱨ ᱚᱱᱟ ᱨᱚᱲ ᱨᱮᱭᱟᱜ ᱚᱠᱟ ᱜᱚᱱᱚᱝ ᱦᱚᱸ ᱵᱟᱹᱱᱩᱜᱼᱟ᱾" ᱠᱟᱹᱢᱤ ᱨᱮ ᱞᱟᱜᱟᱣ ᱟᱵᱚ, ᱟᱨ ᱛᱤᱱ ᱩᱰᱩᱡ ᱨᱚᱲ ᱠᱟᱹᱢᱤ ᱨᱮᱵᱚ ᱞᱟᱜᱟᱣᱟ, ᱩᱱ ᱩᱰᱩᱡ ᱜᱮᱵᱚ ᱨᱚᱲ ᱢᱟ᱾ ᱤᱧ ᱧᱮᱞ ᱟᱠᱟᱫᱟᱹᱧ ᱡᱟᱦᱟᱸ ᱡᱟᱦᱟᱸ ᱡᱟᱭᱜᱟ ᱠᱚᱨᱮ ᱚᱠᱟᱨᱮ ᱪᱮᱫ ᱧᱟᱢᱚᱜᱼᱟ, ᱚᱠᱚᱭ ᱠᱚ ᱥᱟᱝ ᱫᱟᱲᱮ ᱠᱚ ᱡᱩᱫᱤ ᱪᱷᱤᱛᱤᱨ ᱵᱤᱛᱤᱨ ᱠᱟᱱᱟ, ᱢᱤᱫ ᱚᱠᱛᱚ ᱥᱟᱱᱛᱟᱲ ᱥᱟᱶᱛᱟ ᱡᱚᱠᱷᱚᱱ ᱪᱷᱤᱛᱤᱨ ᱵᱤᱛᱤᱨ ᱠᱟᱱᱟ, ᱩᱱ ᱚᱠᱛᱚ ᱧᱮᱞ ᱟᱠᱟᱫᱟᱭ ᱥᱟᱱᱟᱢ ᱠᱚ ᱚᱨᱡᱩᱱ ᱵᱟᱹᱵᱩ ᱵᱟᱨ ᱵᱟᱨ ᱢᱤᱫᱴᱟᱝ ᱠᱟᱛᱷᱟᱭ ᱞᱟᱹᱭ ᱠᱮᱭᱟ, ᱤᱜᱳ ᱟᱵᱚ ᱟᱲᱟᱜ ᱦᱩᱭᱩᱜ ᱛᱟᱵᱚᱱᱟ᱾ ᱢᱤᱫᱴᱟᱝ ᱚᱞ ᱞᱮᱫᱟᱭ, ᱱᱚᱞᱤᱱ ᱵᱟᱹᱵᱩ ᱜᱮ ᱢᱮᱛᱟᱧ ᱠᱟᱱᱟ, ᱟᱭᱜᱳ, ᱟᱭᱜᱳ ᱠᱟᱛᱷᱟ ᱢᱤᱫ ᱫᱤᱱ ᱤᱧ ᱛᱷᱩᱛᱤ ᱠᱟᱱ ᱛᱟᱦᱮᱸᱫ ᱡᱮ ᱚᱨᱡᱩᱱ ᱵᱟᱹᱵᱩ ᱱᱚᱝᱠᱟᱭ ᱚᱞ ᱟᱠᱟᱫᱟᱭ ᱡᱮ ᱟᱭᱜᱳ, ᱤᱜᱳ, ᱟᱭᱜᱳ, ᱟᱭᱜᱳ, ᱤᱧᱤᱧ ᱪᱟᱞᱟᱜᱼᱟ᱾ ᱚᱨᱡᱩᱱ ᱵᱟᱹᱵᱩ ᱤᱜᱳ ᱵᱤᱥᱚᱨᱡᱚᱱ ᱨᱮᱱᱟᱜ ᱠᱷᱚᱢᱚᱛᱟ ᱛᱟᱦᱮᱸ ᱠᱟᱱ ᱛᱟᱭᱟ᱾ ᱤᱜᱳ ᱵᱤᱥᱚᱨᱡᱚᱱ ᱨᱮᱱᱟᱜ ᱠᱷᱚᱢᱚᱛᱟ ᱛᱟᱦᱮᱸ ᱠᱟᱱ ᱛᱟᱭ ᱛᱮ ᱱᱩᱱᱟᱹᱜ ᱜᱟᱱ ᱟᱹᱫᱤᱵᱟᱹᱥᱤ ᱜᱟᱛᱟᱠ ᱨᱮᱱ ᱥᱚᱝᱜᱚᱴᱷᱚᱱᱮ ᱢᱤᱫ ᱫᱟᱲᱮᱭᱟᱜ ᱠᱚᱣᱟ᱾ ᱡᱩᱫᱤ ᱚᱨᱡᱩᱱ ᱵᱟᱹᱵᱩᱭ ᱢᱚᱱᱮ ᱠᱮᱭᱟ ᱡᱮ ᱤᱧ ᱵᱮᱜᱚᱨ ᱞᱤᱰᱟᱨᱥᱤᱯ ᱚᱠᱚᱭ ᱵᱟᱠᱚ ᱦᱩᱭᱩᱜᱼᱟ, ᱤᱧ ᱜᱮ ᱡᱚᱛᱚ ᱟᱹᱫᱤᱵᱟᱹᱥᱤ ᱠᱚ ᱤᱧᱟᱹᱜ ᱠᱟᱛᱷᱟ ᱛᱮᱠᱚ ᱫᱩᱲᱩᱵ ᱛᱮᱸᱜᱚᱱᱟ, ᱛᱟᱦᱞᱮ ᱱᱩᱱᱟᱹᱜ ᱜᱟᱱ ᱥᱚᱝᱜᱚᱴᱷᱚᱱ, ᱢᱮᱱ ᱯᱷᱳᱨᱟᱢ ᱞᱮᱠᱟᱱ ᱥᱚᱝᱜᱚᱴᱷᱚᱱ ᱵᱮᱨᱮᱫ ᱠᱟᱛᱮ ᱡᱟᱦᱟᱸ ᱨᱮ ᱥᱟᱱᱛᱟᱲ ᱠᱚᱣᱟᱜ ᱚᱛ ᱦᱟᱥᱟ ᱵᱷᱤᱴᱟᱹ ᱵᱟᱲᱜᱮ ᱨᱮᱡ ᱪᱟᱵᱟᱭᱮᱫ ᱠᱚᱣᱟ ᱠᱚ, ᱥᱤᱠᱷᱱᱟᱹᱛ ᱰᱟᱦᱟᱨ ᱠᱷᱚᱱ ᱧᱩᱛᱟᱹᱛ ᱰᱟᱦᱟᱨ ᱥᱮᱫ ᱠᱚ ᱴᱷᱮᱞᱟᱣ ᱜᱤᱰᱤ ᱠᱟᱠᱚ ᱠᱟᱱᱟ, ᱢᱟᱹᱱᱢᱤᱭᱟᱜ ᱡᱤᱭᱚᱱ ᱨᱮᱸᱜᱮᱡ ᱱᱟᱪᱟᱨ ᱥᱮᱫ ᱠᱚ ᱴᱷᱮᱞᱟᱣ ᱜᱤᱰᱤ ᱠᱟᱠᱚ ᱠᱟᱱᱟ, ᱩᱱᱠᱩ ᱫᱚ ᱫᱟᱨᱟᱢ ᱞᱟᱹᱜᱤᱫ ᱛᱮ ᱟᱡ ᱜᱮ ᱥᱟᱹᱨᱤᱜᱮ ᱛᱮᱸᱜᱳ ᱟᱸᱴ ᱠᱟᱛᱮ ᱟᱹᱰᱤ ᱢᱟᱨᱟᱝ ᱢᱤᱫᱴᱟᱝ ᱫᱟᱲᱮᱭ ᱛᱮᱭᱟᱨ ᱞᱮᱫᱟ, ᱡᱟᱦᱟᱸᱭ ᱫᱤᱥᱟᱹ ᱠᱟᱛᱮ ᱦᱚᱲ ᱠᱩᱠᱢᱩ ᱠᱚ ᱱᱤᱛ ᱦᱚᱸᱠᱚ ᱧᱮᱞ ᱞᱮᱫ ᱛᱟᱦᱮᱸᱫ ᱠᱟᱱ, ᱧᱮᱞ ᱤᱫᱤᱭᱮᱫ ᱜᱮᱭᱟ ᱵᱚ ᱡᱮ ᱟᱵᱚ ᱡᱩᱢᱤᱫᱚᱜ ᱦᱩᱭᱩᱜ ᱛᱟᱵᱚᱱᱟ᱾ ᱟᱹᱫᱤᱵᱟᱹᱥᱤ ᱡᱩᱢᱤᱫ ᱢᱮᱱᱛᱮ ᱫᱚ ᱚᱨᱡᱩᱱ ᱵᱟᱹᱵᱩ ᱟᱹᱰᱤ ᱢᱟᱨᱟᱝ ᱮᱱᱮᱢ ᱢᱮᱱᱟᱜ ᱛᱟᱭᱟ᱾ ᱟᱯᱟᱱ ᱟᱹᱯᱤᱱ ᱡᱟᱹᱛ ᱡᱩᱢᱤᱫ, ᱠᱟᱹᱴᱤᱡ ᱠᱟᱹᱴᱤᱡ ᱠᱩᱴᱨᱟᱹ ᱠᱩᱴᱨᱟᱹ ᱟᱹᱫᱤᱵᱟᱹᱥᱤ ᱡᱩᱢᱤᱫ ᱫᱚ ᱛᱟᱦᱮᱸ ᱠᱟᱱᱟ, ᱢᱮᱱᱠᱷᱟᱱ ᱩᱱᱤ ᱚᱨᱡᱩᱱ ᱵᱟᱹᱵᱩᱭ ᱵᱩᱡᱽ ᱛᱤᱭᱳᱜ ᱞᱮᱫᱟ ᱡᱮ ᱠᱩᱴᱨᱟᱹ ᱡᱩᱢᱤᱫ ᱠᱚ ᱛᱤᱱ ᱵᱷᱳᱨ ᱚᱱᱟ ᱤᱜᱳ ᱵᱤᱥᱚᱨᱡᱚᱱ ᱠᱟᱛᱮ ᱢᱤᱫᱴᱟᱝ ᱪᱷᱟᱛᱟ ᱞᱟᱛᱟᱨ ᱨᱮ ᱵᱟᱵᱚᱱ ᱦᱤᱡᱩᱜᱼᱟ, ᱩᱱ ᱵᱷᱳᱨ ᱟᱵᱚᱣᱟᱜ ᱡᱤᱛᱠᱟᱹᱨ ᱫᱚ ᱚᱦᱚᱠᱮ ᱦᱩᱭ ᱠᱚᱜᱼᱟ ᱯᱟᱞᱮᱱ᱾ ᱚᱱᱟᱛᱮ ᱚᱨᱡᱩᱱ ᱵᱟᱹᱵᱩ ᱱᱚᱣᱟ ᱡᱩᱢᱤᱫ ᱨᱮᱱᱟᱜ ᱡᱟᱭᱜᱟ ᱨᱮ ᱟᱹᱜᱩ ᱞᱟᱹᱜᱤᱫ ᱠᱩᱨᱩᱢᱩᱴᱩ ᱠᱟᱛᱮ ᱠᱳᱞᱠᱟᱛᱟ ᱞᱮᱠᱟᱱ ᱡᱟᱭᱜᱟ ᱨᱮ ᱞᱟᱠᱷ ᱪᱮᱛᱟᱱ ᱨᱮ ᱦᱚᱲ ᱡᱟᱣᱨᱟ ᱠᱟᱛᱮ ᱟᱹᱰᱤ ᱢᱟᱨᱟᱝ ᱞᱟᱲᱟᱣᱱᱟᱭ ᱥᱤᱨᱡᱟᱹᱣ ᱞᱮᱫᱟ᱾ ᱜᱚᱴᱟ ᱵᱷᱟᱨᱚᱛ ᱫᱤᱥᱚᱢ ᱨᱮ ᱢᱤᱫ ᱩᱯᱨᱩᱢ ᱛᱮ ᱥᱟᱹᱨᱤ ᱜᱮᱠᱚ ᱴᱷᱟᱹᱣᱠᱟᱹᱭᱮᱭᱟ, ᱩᱱᱤ ᱫᱚ ᱚᱨᱡᱩᱱ ᱵᱟᱹᱵᱩᱣᱟᱜ ᱦᱚᱦᱚ ᱛᱮᱜᱮ ᱫᱤᱥᱚᱢ ᱟᱸᱫᱳᱲᱚᱜ ᱠᱟᱱᱟ᱾ ᱚᱨᱡᱩᱱ ᱵᱟᱹᱵᱩᱣᱟᱜ ᱤᱜᱳ ᱨᱮᱱᱟᱜ ᱡᱟᱭᱜᱟ ᱠᱷᱚᱱᱟᱜ ᱥᱟᱦᱟ ᱠᱟᱛᱮ ᱮᱴᱟᱜ ᱮᱴᱟᱜ ᱡᱟᱦᱟᱸ ᱨᱟᱡᱽᱟᱹᱨᱤ ᱥᱚᱝᱜᱚᱴᱷᱚᱱ ᱠᱚ ᱚᱨᱡᱩᱱ ᱵᱟᱹᱵᱩᱭ ᱞᱟᱹᱭᱟ, ᱥᱩᱫᱷᱩ ᱥᱟᱱᱛᱟᱲ ᱥᱟᱶᱛᱟ ᱞᱮᱠᱟᱛᱮ ᱵᱚᱱ ᱵᱟᱧᱪᱟᱜᱼᱟ, ᱡᱟᱹᱛ ᱞᱮᱠᱟᱛᱮ ᱵᱚᱱ ᱵᱟᱧᱪᱟᱜᱼᱟ, ᱚᱱᱟ ᱫᱚ ᱵᱟᱝ ᱦᱩᱭᱩᱜᱼᱟ᱾ ᱚᱱᱟᱛᱮ ᱚᱨᱡᱩᱱ ᱵᱟᱹᱵᱩ ᱢᱤᱫ ᱚᱠᱛᱚ ᱜᱟᱞᱢᱟᱨᱟᱣ ᱤᱧ ᱟᱸᱡᱚᱢ ᱞᱮᱫᱮᱭᱟ ᱡᱮ ᱟᱵᱚ ᱦᱚᱸᱵᱚᱱ ᱪᱚᱨᱪᱟᱭᱟ, ᱨᱟᱡᱽᱟᱹᱨᱤ ᱫᱚ ᱡᱤᱭᱚᱱ ᱨᱮ ᱛᱟᱦᱮᱱᱟ, ᱛᱚᱵᱮ ᱟᱵᱚ ᱡᱟᱦᱟᱸ ᱵᱚᱱ ᱪᱚᱨᱪᱟᱭᱟ ᱚᱱᱟ ᱫᱚ ᱥᱳᱥᱤᱭᱳ ᱯᱚᱞᱤᱴᱤᱠᱮᱞ, ᱚᱱᱟᱨᱮ ᱥᱟᱶᱛᱟ ᱛᱟᱦᱮᱱᱟ, ᱥᱚᱢᱟᱡᱽ ᱵᱟᱧᱪᱟᱣ ᱨᱮᱱᱟᱜ ᱩᱭᱦᱟᱹᱨ ᱛᱟᱦᱮᱱᱟ, ᱟᱵᱟᱨ ᱚᱱᱟ ᱥᱟᱶᱛᱮ ᱥᱟᱱᱟᱢ ᱠᱚᱣᱟᱜ ᱜᱚᱲᱚ ᱛᱟᱦᱮᱱᱟ᱾ ᱪᱮᱫᱟᱜ ᱥᱮ ᱚᱨᱡᱩᱱ ᱵᱟᱹᱵᱩᱭ ᱵᱩᱡᱽ ᱞᱮᱫᱟ ᱡᱮ ᱨᱟᱡᱽᱟᱹᱨᱤ ᱥᱟᱦᱟ ᱠᱟᱛᱮ ᱡᱚᱠᱷᱚᱱ ᱛᱟᱦᱮᱸ ᱵᱟᱝ ᱜᱟᱱᱚᱜ ᱠᱟᱱᱟ, ᱮᱱᱠᱷᱟᱱ ᱛᱟᱦᱞᱮ ᱟᱵᱚ ᱪᱮᱫ ᱵᱚ ᱦᱩᱭᱩᱜᱼᱟ? ᱥᱚᱢᱟᱡᱽ ᱵᱟᱧᱪᱟᱜᱼᱟ᱾ ᱥᱚᱢᱟᱡᱽ ᱵᱟᱧᱪᱟᱣ ᱞᱟᱹᱜᱤᱫ ᱛᱮ ᱛᱤᱱ ᱩᱰᱩᱡ ᱯᱚᱞᱤᱴᱤᱠᱟᱞ ᱨᱮᱱᱟᱜ ᱫᱚᱨᱠᱟᱨ ᱵᱟᱹᱱᱩᱜᱼᱟ, ᱚᱱᱠᱟᱱ ᱢᱤᱫᱴᱟᱝ ᱥᱟᱹᱜᱟᱹᱭ ᱵᱚ ᱵᱮᱱᱟᱣᱟ, ᱡᱟᱦᱟᱸ ᱫᱚ ᱦᱩᱭᱩᱜ ᱠᱟᱱᱟ ᱥᱚᱢᱟᱡᱽ ᱜᱮ ᱦᱩᱭᱩᱜ ᱠᱟᱱᱟ ᱯᱨᱟᱫᱷᱟᱱᱱᱚ, ᱟᱵᱚᱱᱟᱜ ᱥᱟᱱᱛᱟᱲ ᱥᱟᱶᱛᱟ ᱜᱮ ᱯᱨᱟᱫᱷᱟᱱᱱᱚ ᱛᱟᱦᱮᱱᱟ᱾ ᱟᱨ ᱚᱱᱟ ᱯᱨᱟᱫᱷᱟᱱᱱᱚ ᱯᱤᱪᱷᱚᱱ ᱨᱮ ᱟᱵᱚ ᱡᱟᱦᱟᱸ ᱵᱟᱝ ᱠᱚᱨᱟᱣ ᱞᱮᱠᱷᱟᱱ ᱵᱟᱝ ᱜᱟᱱᱚᱜᱼᱟ, ᱩᱱ ᱩᱰᱩᱡ ᱜᱮ ᱯᱚᱞᱤᱴᱤᱠᱟᱞ ᱵᱚ ᱠᱚᱨᱟᱣᱟ᱾ ᱟᱨ ᱚᱨᱡᱩᱱ ᱵᱟᱹᱵᱩᱣᱟᱜ ᱟᱭᱟᱜ ᱠᱟᱹᱢᱤ ᱦᱚᱨᱟ ᱨᱮᱦᱚᱸ ᱚᱱᱠᱟ ᱜᱮ ᱵᱩᱴᱟᱹ ᱴᱷᱤᱠᱟᱹᱧ ᱧᱮᱞ ᱛᱤᱭᱳᱜ ᱟᱠᱟᱫ ᱛᱟᱭᱟ᱾ ᱚᱨᱡᱩᱱ ᱵᱟᱹᱵᱩᱧ ᱧᱮᱞ ᱟᱠᱟᱫᱮᱭᱟ ᱪᱟᱸᱫᱽᱢᱩᱲᱟᱹ ᱢᱮᱞᱟ ᱨᱮ, ᱚᱸᱰᱮ ᱟᱡ ᱚᱞᱪᱤᱠᱤ ᱦᱮᱯᱨᱟᱣ ᱠᱚ ᱦᱩᱭ ᱠᱟᱛᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚᱭ ᱩᱫᱽᱜᱟᱹᱣ ᱠᱚᱣᱟ᱾ ᱟᱨᱚ ᱩᱱᱤ ᱮᱴᱟᱜ ᱮᱴᱟᱜ ᱠᱚ ᱡᱟᱦᱟᱸᱭ ᱠᱚ ᱵᱚᱧᱪᱤᱛᱚ ᱠᱚ ᱢᱚᱱᱮᱜ ᱠᱟᱱᱟ, ᱩᱱᱠᱩ ᱯᱨᱚᱛᱤ ᱟᱭᱟᱜ ᱚᱱᱩᱵᱷᱩᱛᱤ ᱟᱹᱰᱤ ᱡᱳᱨ ᱛᱟᱦᱮᱸ ᱠᱟᱱ ᱛᱟᱭᱟ᱾ ᱡᱟᱦᱟᱸᱭ ᱠᱚ ᱢᱚᱱᱮ ᱠᱟᱱᱟᱭ, ᱢᱤᱫ ᱠᱚᱪᱟᱨᱮ ᱢᱚᱱᱮᱜ ᱠᱟᱱᱟᱭ, ᱦᱤᱱ ᱢᱚᱱᱱᱚᱛᱟ ᱡᱟᱦᱟᱸ ᱠᱚ ᱢᱮᱛᱟᱜ ᱠᱟᱱᱟ, ᱵᱷᱩᱜᱟᱹᱜ ᱠᱟᱱᱟᱭ, ᱩᱱᱤ ᱦᱤᱱ ᱢᱚᱱᱱᱚᱛᱟ ᱨᱮᱱ ᱦᱚᱲ ᱠᱚ ᱡᱩᱫᱤ ᱠᱚᱭᱚᱜ ᱛᱤᱭᱳᱜ ᱠᱚᱣᱟᱭ ᱡᱮ ᱱᱩᱭ ᱫᱚ ᱟᱹᱰᱤ ᱦᱤᱱ ᱢᱚᱱᱱᱚᱛᱟ ᱨᱮ ᱵᱷᱩᱜᱟᱹᱜ ᱠᱟᱱᱟᱭ, ᱱᱩᱭ ᱩᱱᱠᱩᱣᱟᱜ ᱢᱚᱱᱮ ᱨᱮ ᱫᱤᱞ ᱫᱟᱲᱮ ᱥᱟᱨᱥᱟᱣ ᱞᱟᱹᱜᱤᱫ ᱛᱮ ᱩᱱᱠᱩ ᱥᱟᱶ ᱨᱚᱯᱚᱲ ᱠᱟᱛᱮ ᱩᱱᱠᱩᱣᱟᱜ ᱫᱩᱠ ᱨᱮᱭᱟᱜ ᱡᱟᱭᱜᱟ ᱛᱮᱲᱮᱫ ᱜᱚᱲᱮᱫ ᱯᱟᱸᱡᱟ ᱩᱰᱩᱝ ᱠᱟᱛᱮ ᱡᱚᱛᱷᱟᱛ ᱡᱟᱭᱜᱟ ᱨᱮ ᱪᱟᱞᱟᱣ ᱠᱟᱛᱮ ᱩᱱᱤᱭᱟᱜ ᱯᱟᱨᱥᱚᱱᱟᱞᱤᱴᱤ ᱦᱚᱸ ᱛᱮᱸᱜᱚ ᱠᱮᱴᱮᱡᱚᱜ ᱛᱟᱭ ᱢᱟ, ᱩᱱᱤ ᱦᱚᱸ ᱢᱟᱨᱟᱝ ᱦᱚᱲᱮ ᱵᱮᱱᱟᱣ ᱢᱟ, ᱩᱱᱤ ᱦᱚᱸ ᱥᱚᱢᱟᱡᱽ ᱨᱮ ᱠᱟᱹᱢᱤ ᱢᱟᱭ, ᱥᱚᱢᱟᱡᱽ ᱨᱮᱭᱟᱜ ᱢᱩᱲᱩᱫ ᱥᱨᱳᱛ ᱨᱮ ᱩᱱᱤ ᱦᱚᱸ ᱞᱤᱸᱜᱤ ᱢᱮᱥᱟ ᱠᱟᱜ ᱨᱮᱱᱟᱜ ᱱᱚᱣᱟ ᱫᱟᱲᱮ ᱫᱚ ᱚᱨᱡᱩᱱ ᱵᱟᱹᱵᱩᱣᱟᱜ ᱟᱹᱰᱤ ᱦᱟᱦᱟᱲᱟ ᱜᱮ ᱛᱟᱦᱮᱸ ᱠᱟᱱ ᱛᱟᱭᱟ᱾ ᱚᱱᱟᱛᱮ ᱚᱨᱡᱩᱱ ᱵᱟᱹᱵᱩᱣᱟᱜ ᱡᱟᱦᱟᱸ ᱛᱟᱲᱟᱢ ᱰᱟᱦᱟᱨ ᱛᱮᱦᱮᱧ ᱟᱵᱚᱭ ᱛᱚᱸᱜᱮ ᱟᱠᱟᱫ ᱵᱚᱣᱟ, ᱡᱟᱦᱟᱸ ᱰᱟᱦᱟᱨ ᱟᱵᱚ ᱩᱫᱩᱜ ᱟᱠᱟᱫ ᱵᱚᱣᱟ, ᱱᱚᱣᱟ ᱰᱟᱦᱟᱨ ᱜᱮ ᱪᱮᱫ ᱪᱚᱝ ᱟᱵᱚᱣᱟᱜ ᱟᱜᱟᱢ ᱱᱟᱜᱟᱢ ᱰᱟᱦᱟᱨ ᱠᱟᱱ ᱛᱟᱵᱚᱣᱟ᱾ ᱱᱚᱣᱟ ᱰᱟᱦᱟᱨ ᱨᱮ ᱟᱵᱚ ᱛᱮᱦᱮᱧ ᱚᱨᱡᱩᱱ ᱵᱟᱹᱵᱩᱣᱟᱜ ᱡᱤᱭᱚᱱ ᱠᱷᱚᱱ ᱛᱤᱱ ᱩᱰᱩᱡ ᱠᱚ ᱡᱟᱦᱟᱸᱭ ᱜᱚᱢᱠᱮ ᱠᱚᱠᱚ ᱞᱟᱹᱭ ᱠᱟᱫᱟ, ᱱᱚᱣᱟ ᱠᱷᱚᱱ ᱥᱤᱠᱷᱱᱟᱹᱛ ᱵᱚ ᱦᱟᱛᱟᱣᱟ, ᱱᱚᱣᱟ ᱥᱤᱠᱷᱱᱟᱹᱛ ᱟᱵᱚ ᱵᱚᱱ ᱯᱟᱥᱱᱟᱣᱟ, ᱱᱚᱣᱟ ᱥᱟᱹᱨᱭᱟᱹᱲ ᱟᱵᱚ ᱵᱚᱱ ᱪᱟᱨᱪᱟᱣᱟ᱾ ᱱᱚᱣᱟ ᱥᱟᱹᱨᱭᱟᱹᱲ ᱪᱟᱨᱪᱟᱣ ᱛᱟᱞᱟᱨᱮ ᱟᱹᱫᱤᱵᱟᱹᱥᱤ ᱠᱚᱣᱟᱜ ᱡᱩᱢᱤᱫ ᱟᱨ ᱡᱤᱛᱠᱟᱹᱨ ᱨᱮ ᱟᱵᱚ ᱵᱚᱱ ᱥᱮᱴᱮᱨᱚᱜᱼᱟ᱾ ᱱᱚᱣᱟ ᱚᱨᱡᱩᱱ ᱵᱟᱹᱵᱩ ᱴᱷᱮᱱᱤᱧ ᱱᱮᱦᱚᱨᱚᱜ ᱠᱟᱱᱟ, ᱦᱟᱱᱟ ᱯᱩᱨᱤ ᱨᱮ ᱱᱟᱯᱟᱭ ᱜᱮ ᱛᱟᱦᱮᱱ ᱢᱮ ᱜᱚᱸᱥᱟᱭ, ᱟᱨ ᱟᱞᱮ ᱩᱫᱩᱜ ᱟᱞᱮ ᱢᱮ, ᱫᱤᱥᱟᱹ ᱟᱞᱮ ᱢᱮ ᱰᱟᱦᱟᱨ, ᱚᱠᱟ ᱥᱟᱹᱨᱭᱟᱹᱲ ᱛᱮ ᱟᱞᱮ ᱞᱮ ᱞᱟᱦᱟᱜᱼᱟ᱾ ᱟᱨ ᱱᱚᱣᱟ ᱡᱮᱜᱮᱛ ᱨᱮ ᱢᱟᱱᱣᱟ ᱠᱚᱣᱟᱜ ᱡᱟᱦᱟᱸ ᱥᱟᱹᱨᱭᱟᱹᱲ ᱚᱱᱛᱮ ᱱᱚᱛᱮ ᱪᱷᱤᱛᱤ ᱵᱤᱛᱤ ᱠᱟᱱᱟ, ᱟᱹᱫᱤᱵᱟᱹᱥᱤ ᱠᱚᱣᱟᱜ ᱥᱟᱹᱨᱭᱟᱹᱲ ᱚᱠᱟ ᱠᱟᱱᱟ, ᱚᱱᱟ ᱥᱟᱹᱨᱭᱟᱹᱲ ᱨᱤᱭᱟᱹᱲ ᱰᱟᱦᱟᱨ ᱟᱞᱮ ᱞᱮ ᱯᱟᱱᱛᱮ ᱧᱟᱢ ᱫᱟᱲᱮᱭᱟᱜ ᱢᱟ᱾ ᱟᱞᱮᱭᱟᱜ ᱡᱩᱢᱤᱫ ᱰᱟᱦᱟᱨ ᱛᱮᱦᱮᱧ ᱡᱟᱦᱟᱸ ᱜᱚᱸᱥᱟᱭ ᱦᱟᱱᱛᱮ ᱱᱟᱛᱮ ᱟᱠᱟᱱ ᱛᱟᱞᱮᱭᱟ, ᱱᱚᱣᱟ ᱡᱩᱢᱤᱫ ᱰᱟᱦᱟᱨ ᱚᱠᱟ ᱚᱠᱟ ᱡᱩᱢᱤᱫ ᱰᱟᱦᱟᱨ ᱞᱮ ᱥᱟᱵᱟ, ᱚᱠᱟ ᱞᱮᱠᱟᱛᱮ ᱟᱞᱮ ᱞᱮ ᱨᱚᱯᱚᱲ ᱢᱤᱫᱚᱜᱼᱟ, ᱜᱟᱞᱢᱟᱨᱟᱣ ᱛᱟᱞᱟᱛᱮ ᱟᱢᱟᱜ ᱡᱟᱦᱟᱸ ᱞᱮᱠᱟᱱᱟᱜ ᱢᱟᱹᱱᱢᱤ ᱠᱚ ᱥᱟᱞᱟᱜ ᱚᱱᱛᱮ ᱪᱷᱤᱛᱤᱵᱤᱛᱤᱭᱟᱱ ᱦᱚᱲ ᱢᱤᱫ ᱡᱩᱢᱤᱫ ᱥᱟᱢᱴᱟᱣ ᱨᱮᱭᱟᱜ ᱠᱩᱨᱩᱢᱩᱴᱩ ᱟᱠᱟᱫᱟᱢ, ᱚᱱᱠᱟᱱ ᱰᱟᱦᱟᱨ ᱟᱞᱮ ᱛᱮ ᱟᱞᱮ ᱦᱚᱸ ᱜᱚᱸᱥᱟᱭ ᱥᱚᱛᱚᱜ ᱠᱟᱞᱮ ᱢᱮ᱾ ᱢᱟ ᱮᱱᱠᱷᱟᱱ ᱜᱚᱸᱥᱟᱭ ᱡᱚᱦᱟᱨ᱾